ᱚᱲᱟᱜ ᱦᱚᱸ ᱱᱩᱱᱟᱹᱜ ᱢᱚᱡᱽ ᱛᱟᱦᱮᱸ ᱠᱟᱱᱟ, ᱱᱚᱣᱟ ᱦᱚᱸ ᱮᱠᱫᱚᱢ ᱱᱩᱱᱟᱹᱜ ᱡᱳᱨ ᱦᱚᱭ ᱦᱮᱡ ᱮᱱᱟ᱾ ᱱᱚᱰᱮ ᱠᱮᱢᱮᱨᱟ ᱫᱚ ᱚᱱᱠᱟ ᱟᱪᱪᱷᱟ ᱵᱟᱝ᱾ ᱛᱚ ᱥᱟᱱᱟᱢ ᱫᱤᱥᱚᱢ ᱦᱚᱲ ᱠᱚ ᱧᱮᱞ ᱫᱟᱲᱮᱭᱟᱜ ᱠᱟᱱᱟ ᱯᱮ, ᱚᱱᱠᱟ ᱫᱟᱨᱮ ᱩᱞᱴᱟᱹᱣ ᱠᱟᱱᱟ ᱱᱚᱸᱰᱮ ᱠᱷᱚᱡ᱾ ᱮᱠᱫᱚᱢ ᱯᱩᱨᱟᱹ ᱚᱲᱟᱜ ᱢᱚᱲᱟᱜ ᱮᱠᱫᱚᱢ ᱨᱟᱹᱯᱩᱫ᱾ ᱦᱟᱱᱟ ᱠᱚᱨᱮ ᱱᱚᱣᱟ ᱠᱚ ᱡᱚᱛᱚ ᱚᱲᱟᱜ ᱴᱷᱤᱠ ᱠᱟᱜ ᱛᱟᱞᱮᱭᱟ᱾ ᱱᱚᱜᱼᱚᱭ ᱛᱚ ᱵᱟᱠᱷᱮᱲ ᱛᱟᱞᱮᱭᱟ, ᱢᱟ ᱵᱟᱠᱷᱮᱲ ᱢᱮ᱾ ᱡᱚᱛᱚ ᱞᱚᱦᱚᱫ ᱪᱟᱵᱟᱭᱮᱱᱟ, ᱡᱚᱛᱚ ᱚᱲᱟᱜ ᱢᱚᱲᱟᱜ᱾ ᱛᱚ ᱦᱟᱭ ᱜᱟᱛᱮ ᱠᱚ, ᱤᱧ ᱜᱮ ᱨᱟᱡᱽᱠᱩᱢᱟᱨ ᱦᱮᱢᱵᱨᱚᱢ ᱟᱨ ᱟᱯᱮ ᱯᱮ ᱧᱮᱞ ᱮᱫᱟ ᱱᱚᱣᱟ ᱛᱟᱞᱮ ᱵᱷᱟᱭ ᱤᱭᱩᱴᱩᱵᱽ ᱪᱮᱱᱮᱞ᱾ ᱛᱚ ᱱᱚᱣᱟ ᱛᱟᱞᱮ ᱵᱷᱟᱭ ᱤᱭᱩᱴᱩᱵᱽ ᱪᱮᱱᱮᱞ ᱥᱟᱱᱟᱢ ᱠᱚ ᱥᱟᱹᱜᱩᱱ ᱫᱟᱨᱟᱢ᱾ ᱛᱚ ᱱᱚᱣᱟ ᱵᱷᱤᱰᱤᱭᱳ ᱮᱛᱚᱦᱚᱵ ᱠᱷᱚᱱᱟᱜ ᱢᱩᱪᱟᱹᱫ ᱛᱚᱠᱚ ᱧᱮᱞ ᱵᱷᱮᱫ ᱨᱮ ᱛᱟᱦᱮᱱ ᱯᱮ᱾ ᱛᱚ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱡᱚᱦᱟᱨ ᱜᱮ᱾ ᱫᱮᱞᱟ ᱛᱚᱵᱮ ᱛᱮᱦᱮᱧᱟᱜ ᱵᱷᱤᱰᱤᱭᱳ ᱡᱟᱦᱟᱸ ᱵᱟᱵᱚᱫ ᱛᱮᱧ ᱦᱮᱡ ᱠᱟᱱᱟ ᱚᱱᱟ ᱵᱟᱵᱚᱫ ᱛᱮ ᱠᱟᱛᱷᱟ ᱠᱚᱧ ᱜᱟᱞᱢᱟᱨᱟᱣ ᱤᱧ ᱞᱟᱹᱭᱮᱫ ᱛᱟᱵᱚᱱᱟ᱾ ᱟᱨ ᱪᱮᱫ ᱠᱚ ᱜᱷᱚᱴᱚᱱᱟ ᱠᱚ ᱦᱩᱭ ᱠᱟᱱᱟ ᱡᱟᱦᱟᱸ ᱫᱚ ᱟᱞᱮ ᱡᱳᱲᱜᱚᱲᱟ ᱟᱹᱛᱩ ᱨᱮ, ᱚᱱᱟ ᱱᱤᱭᱮ ᱥᱟᱱᱟᱢᱟᱜ ᱠᱟᱛᱷᱟᱧ ᱞᱟᱹᱭ ᱥᱚᱫᱚᱨ ᱟᱵᱚᱱᱟ᱾ ᱛᱚ ᱱᱟᱯᱟᱭ ᱥᱟᱺᱦᱤᱡ ᱵᱩᱡᱷᱟᱹᱣ ᱛᱟᱵᱚᱱ ᱯᱮ, ᱧᱮᱞ ᱛᱟᱵᱚᱱ ᱯᱮ᱾ ᱮᱢᱚᱱ ᱜᱷᱚᱴᱚᱱᱟ ᱦᱩᱭ ᱠᱟᱱᱟ ᱡᱟᱦᱟᱸ ᱫᱚ ᱚᱱᱟ ᱦᱚᱭ ᱫᱟᱜ ᱛᱮ ᱱᱚᱝᱠᱟ ᱜᱷᱚᱴᱚᱱᱟ ᱦᱩᱭ ᱠᱟᱱᱟ ᱡᱟᱦᱟᱸ ᱫᱚ ᱟᱞᱮ ᱡᱳᱲᱜᱚᱲᱟ ᱟᱹᱛᱩ ᱨᱮᱱᱟᱜ ᱚᱲᱟᱜ ᱠᱚ ᱥᱟᱱᱟᱢᱟᱜ ᱚᱱᱟ ᱜᱷᱩᱨᱱᱤ ᱦᱚᱭ ᱛᱮ ᱥᱟᱹᱲᱤᱢ ᱥᱳᱭ ᱮᱠᱫᱚᱢ ᱦᱚᱭ ᱚᱴᱟᱝ ᱤᱫᱤ ᱠᱟᱫᱟ, ᱮᱠᱫᱚᱢ ᱦᱚᱭ ᱛᱟᱲᱟᱣ ᱤᱫᱤ ᱠᱟᱫᱟᱭ᱾ ᱚᱱᱟ ᱨᱮᱱᱟᱜ ᱵᱷᱤᱰᱤᱭᱳ ᱠᱚ ᱥᱮ ᱯᱷᱩᱴᱮᱡᱽ ᱠᱚ ᱥᱟᱱᱟᱢ ᱞᱮᱠᱟᱱᱟᱜ ᱫᱮᱞᱟ ᱵᱚ ᱧᱮᱞ ᱞᱮᱜᱮ᱾ ᱱᱚᱰᱮ ᱠᱮᱢᱮᱨᱟ ᱫᱚ ᱚᱱᱠᱟ ᱟᱪᱪᱷᱟ ᱵᱟᱝ᱾ ᱛᱚ ᱥᱟᱱᱟᱢ ᱫᱤᱥᱚᱢ ᱦᱚᱲ ᱠᱚ ᱯᱮ ᱧᱮᱞ ᱫᱟᱲᱮᱭᱟᱜ ᱠᱟᱱᱟ, ᱚᱲᱟᱜ ᱮᱢᱚᱱ ᱦᱚᱭ ᱠᱮᱫᱟ, ᱦᱚᱭ ᱛᱟᱲᱟᱣ ᱮᱠᱫᱚᱢ ᱱᱚᱰᱮ ᱧᱩᱨᱩ ᱩᱛᱟᱹᱨ ᱠᱟᱱᱟ, ᱱᱚᱰᱮ ᱧᱩᱨᱩ ᱠᱟᱱᱟ ᱯᱩᱨᱟᱹ ᱪᱟᱛᱨᱟ ᱚᱲᱟᱜ ᱥᱳᱭ᱾ ᱧᱮᱞ ᱫᱟᱲᱮᱭᱟᱜ ᱠᱟᱱᱟ ᱯᱮ ᱞᱟᱦᱟ ᱨᱮᱱᱟᱜ ᱥᱤᱱ ᱦᱚᱸ ᱦᱟᱸᱰᱮ ᱦᱟᱱᱛᱮ ᱢᱟ ᱯᱩᱨᱟᱹ ᱞᱟᱛ ᱮᱠᱫᱚᱢ ᱡᱚᱛᱚ ᱩᱲᱟᱹᱣ ᱪᱟᱵᱟᱣ ᱠᱟᱱᱟ᱾ ᱪᱟᱣᱞᱮ ᱠᱚ ᱨᱤᱯᱤᱨ ᱠᱚ ᱡᱚᱛᱚ ᱞᱚᱦᱚᱫ ᱠᱟᱱᱟ᱾ ᱧᱮᱞ ᱫᱟᱲᱮᱭᱟᱜ ᱠᱟᱱᱟ ᱯᱮ, ᱧᱮᱞ ᱫᱟᱲᱮᱭᱟᱜ ᱠᱟᱱ ᱯᱮ ᱦᱟᱸᱰᱮ ᱠᱷᱚᱱ ᱱᱚᱜᱼᱚᱭ ᱯᱩᱨᱟᱹ ᱚᱲᱟᱜ ᱫᱚ ᱮᱠᱫᱚᱢ ᱦᱚᱭ ᱠᱟᱛᱮ ᱱᱚᱰᱮ ᱚᱴᱟᱝ ᱟᱹᱜᱩ ᱠᱟᱫᱟᱭ᱾ ᱱᱚᱣᱟ ᱡᱟ ᱡᱳᱨ ᱦᱚᱭ ᱦᱮᱡ ᱮᱱᱟ, ᱱᱚᱣᱟ ᱦᱚᱭ ᱮᱠᱫᱚᱢ ᱦᱚᱭ ᱨᱮᱜᱮ ᱚᱴᱟᱝ ᱦᱮᱡ ᱮᱱᱟ᱾ ᱱᱚᱰᱮ ᱫᱚᱠᱚ ᱧᱮᱞ ᱫᱟᱲᱮᱭᱟᱜ ᱠᱟᱱᱟ ᱯᱮ, ᱱᱚᱰᱮᱱᱟᱜ ᱯᱩᱨᱟᱹ ᱥᱤᱱ ᱩᱫᱩᱜ ᱯᱮ ᱠᱟᱱᱟ᱾ ᱱᱚᱜᱼᱚᱭ ᱠᱟᱱᱟ, ᱱᱚᱰᱮ ᱫᱚ ᱱᱚᱝᱠᱟ ᱠᱟᱱᱟ, ᱧᱮᱞ ᱫᱟᱲᱮᱭᱟᱜ ᱠᱟᱱᱟ ᱯᱮ᱾ ᱧᱮᱞ ᱫᱟᱲᱮᱭᱟᱜ ᱠᱟᱱ ᱜᱮᱭᱟ ᱯᱮ, ᱧᱮᱞᱟᱜ ᱞᱟᱹᱠᱛᱤ ᱠᱟᱱᱟ ᱚᱵᱚᱥᱥᱚ᱾ ᱵᱟᱯᱮ ᱵᱩᱡᱷᱟᱹᱣ ᱧᱟᱢ᱾ ᱛᱚ ᱚᱱᱮ ᱯᱮ ᱧᱮᱞ ᱫᱟᱲᱮᱭᱟᱜ ᱠᱟᱱᱟ, ᱚᱸᱰᱮᱱᱟᱜ ᱥᱟᱹᱲᱤᱢ ᱮᱠᱫᱚᱢ ᱪᱮᱛᱟᱱ ᱪᱮᱛᱟᱱ ᱛᱮ ᱩᱰᱟᱹᱣ ᱠᱟᱛᱮ ᱪᱟᱞᱟᱣ ᱠᱟᱱᱟ᱾ ᱚᱲᱟᱜ ᱠᱚᱨᱮ ᱚᱠᱟ ᱴᱷᱮᱡ ᱜᱮ ᱵᱟᱝ ᱧᱩᱨᱩ ᱠᱟᱱᱟ, ᱨᱟᱪᱟ ᱨᱮᱦᱚᱸ ᱵᱟᱝ ᱧᱩᱨᱩ ᱠᱟᱱᱟ, ᱢᱮᱱᱠᱷᱟᱱ ᱚᱱᱟ ᱠᱩᱧ ᱵᱩᱴᱟᱹ ᱥᱩᱨ ᱨᱮ ᱞᱚᱣᱟ ᱫᱟᱨᱮ ᱢᱮᱱᱟᱜᱼᱟ, ᱚᱱᱮ ᱚᱸᱰᱮ ᱧᱩᱨᱩ ᱠᱟᱱᱟ᱾ ᱧᱮᱞ ᱫᱟᱲᱮᱭᱟᱜ ᱠᱟᱱ ᱜᱮᱭᱟ ᱯᱮ, ᱞᱟᱦᱟ ᱨᱮ ᱡᱟᱦᱟᱸ ᱵᱷᱤᱰᱤᱭᱳᱧ ᱩᱫᱩᱜ ᱟᱯᱮᱭᱟ, ᱟᱨᱚ ᱢᱤᱫ ᱫᱷᱟᱣ ᱤᱧ ᱩᱫᱩᱜ ᱟᱯᱮᱭᱟ, ᱧᱮᱞ ᱛᱟᱦᱮᱱ ᱛᱟᱵᱚᱱ ᱯᱮ᱾ ᱱᱚᱝᱠᱟ ᱜᱮ, ᱛᱟᱦᱚᱞᱮ ᱠᱷᱟᱱ ᱢᱚᱡᱽ ᱯᱮ ᱵᱩᱡᱷᱟᱹᱣ ᱫᱟᱲᱮᱭᱟᱜᱼᱟ᱾ ᱟᱨ ᱱᱚᱜᱼᱚᱭ ᱱᱚᱣᱟ ᱨᱟᱪᱟ ᱠᱚ ᱵᱟᱝ ᱜᱮ ᱧᱩᱨᱩ ᱠᱟᱱᱟ, ᱮᱠᱫᱚᱢ ᱵᱩᱡᱽ ᱯᱮ ᱛᱤᱱᱟᱹᱜ ᱡᱳᱨ ᱦᱚᱭ ᱦᱮᱡ ᱠᱟᱱᱟ, ᱛᱤᱱᱟᱹᱜ ᱡᱳᱨ ᱦᱟᱣᱟ, ᱪᱮ ᱚᱱᱟᱛᱮ ᱪᱮᱛᱟᱱ ᱛᱮ ᱚᱴᱟᱝ ᱠᱟᱛᱮ ᱤᱫᱤ ᱠᱟᱫᱟ᱾ ᱱᱚᱰᱮ ᱪᱟᱣᱞᱮ ᱞᱮ ᱟᱹᱜᱩ ᱠᱟᱫᱟ᱾ ᱟᱨ ᱡᱚᱛᱚ ᱚᱱᱟ ᱠᱚ ᱞᱚᱦᱚᱫ ᱠᱚᱜ ᱠᱮᱭᱟ, ᱫᱟᱜ ᱫᱟᱜ ᱛᱮᱜᱮ ᱚᱱᱠᱟ ᱜᱮ᱾ ᱵᱤᱥᱟᱞ ᱮᱢ ᱠᱟᱫᱟ ᱫᱮ᱾ ᱟᱢᱟᱜ ᱛᱚ ᱪᱟᱫᱽᱨᱟ ᱠᱟᱱ ᱛᱟᱢᱟ᱾ ᱚᱲᱟᱜ ᱳᱠᱮ ᱢᱮ᱾ ᱧᱮᱞ ᱪᱮ, ᱧᱮᱞ ᱪᱮ᱾ ᱟᱨ ᱪᱮᱫ ᱠᱚ ᱢᱮᱱᱟᱜᱼᱟ ᱱᱚᱰᱮ? ᱴᱩᱠᱩᱡ ᱠᱚ᱾ ᱠᱮᱢᱨᱟ ᱢᱟᱱᱮ ᱯᱩᱨᱟᱹ ᱜᱮᱨ ᱠᱟᱜ ᱦᱩᱭᱩᱜᱼᱟ᱾ ᱚᱸᱰᱮ ᱜᱷᱩᱲᱤ ᱠᱚ ᱢᱮᱱᱟᱜᱼᱟ, ᱟᱨ ᱪᱮᱫ ᱠᱚ ᱢᱮᱱᱟᱜᱼᱟ? ᱱᱚᱛᱮ ᱠᱟᱛᱟ ᱠᱚᱫᱚ ᱡᱚᱛᱚ ᱞᱚᱦᱚᱫ ᱠᱟᱱᱟ, ᱠᱚᱞᱚᱢ ᱠᱚᱫᱚ᱾ ᱵᱟᱹᱠᱤ ᱫᱚ ᱞᱚᱦᱚᱫ ᱠᱟᱱᱟ, ᱚᱱᱟ ᱜᱷᱩᱲᱤ ᱫᱚ ᱵᱟᱜᱟᱣ ᱠᱟᱜ ᱦᱩᱭᱩᱜᱼᱟ᱾ ᱱᱚᱛᱮ ᱨᱮ ᱡᱚᱛᱚ ᱴᱩᱠᱩᱡ ᱠᱚ ᱞᱚᱦᱚᱫ ᱮᱱᱟ, ᱵᱮᱨᱵᱟᱫ ᱮᱱᱟ᱾ ᱳᱭ ᱠᱚ ᱚᱲᱟᱜ ᱢᱟ ᱡᱚᱛᱚ ᱤᱭᱟᱹ ᱛᱟᱵ ᱮᱱ᱾ ᱚᱱᱠᱟ ᱠᱟᱛᱮ ᱱᱚᱣᱟ ᱠᱚ ᱡᱚᱛᱚ ᱚᱲᱟᱜ ᱴᱷᱤᱠ ᱠᱟᱜ ᱛᱟᱞᱮᱭᱟ᱾ ᱱᱚᱜᱼᱚᱭ ᱛᱚ ᱵᱟᱠᱷᱮᱲ ᱛᱟᱞᱮᱭᱟ, ᱢᱟ ᱵᱟᱠᱷᱮᱲ ᱢᱮ᱾ ᱡᱚᱛᱚ ᱞᱚᱦᱚᱫ ᱪᱟᱵᱟᱭᱮᱱᱟ, ᱡᱚᱛᱚ ᱚᱲᱟᱜ ᱢᱚᱲᱟᱜ ᱩᱯᱩᱫ ᱪᱟᱵᱟᱭᱮᱱᱟ, ᱧᱮᱞ ᱫᱟᱲᱮᱭᱟᱜ ᱠᱟᱱ ᱜᱮᱭᱟ ᱯᱮ᱾ ᱴᱷᱤᱠᱟᱹᱱ ᱜᱮᱭᱟ, ᱮᱴᱟᱜ ᱥᱮᱱᱟᱜ ᱥᱤᱱ ᱧᱮᱞ᱾ ᱚᱱᱟ ᱜᱮᱛᱚ ᱥᱚᱢᱚᱥᱥᱟ᱾ ᱥᱤᱲᱤ ᱯᱩᱨᱟᱹ ᱜᱳᱞᱢᱟᱞ ᱪᱟᱵᱟᱭᱮᱱᱟ, ᱦᱩᱲᱩ ᱠᱚ ᱞᱚᱦᱚᱫ ᱮᱱᱟ ᱡᱚᱛᱚ ᱵᱟᱝ? ᱟᱨ ᱚᱱᱟ ᱚᱲᱟᱜ ᱚᱲᱟᱜ ᱵᱷᱟᱜᱽ ᱮᱱᱟ ᱟᱨ ᱵᱟᱝ᱾ ᱥᱚᱢᱚᱥᱥᱟ ᱜᱮᱢ ᱵᱩᱡᱷᱟᱹᱣ ᱠᱮᱭᱟ᱾ ᱮᱴᱟᱜ ᱥᱮᱱᱟᱜ ᱥᱤᱱ ᱵᱚᱱ ᱧᱮᱞᱟ, ᱫᱮᱞᱟ ᱛᱚᱵᱮ᱾ ᱛᱚ ᱦᱟᱭ ᱜᱟᱛᱮ ᱠᱚ, ᱱᱚᱜᱼᱚᱭ ᱱᱚᱣᱟ ᱵᱷᱤᱰᱤᱭᱳ ᱯᱮ ᱧᱮᱞ ᱠᱮᱫ ᱛᱟᱵᱚᱱ ᱜᱮᱭᱟ᱾ ᱮᱵᱟᱨᱮ ᱟᱨᱚ ᱱᱚᱛᱮᱱᱟᱜ ᱵᱷᱤᱰᱤᱭᱳ ᱧᱮᱞ ᱛᱟᱵᱚᱱ ᱯᱮ, ᱡᱟᱦᱟᱸ ᱫᱚ ᱫᱟᱨᱮ ᱵᱷᱤᱸᱫᱟᱹᱲ ᱠᱟᱛᱮᱫ ᱚᱲᱟᱜ ᱠᱚ ᱨᱟᱹᱯᱩᱫ ᱟᱠᱟᱱᱟ, ᱟᱨᱚ ᱟᱭᱢᱟ ᱜᱟᱱ ᱪᱟᱹᱲᱤ ᱠᱚ ᱨᱟᱹᱯᱩᱫ ᱟᱠᱟᱱᱟ, ᱥᱮ ᱟᱨᱚ ᱩᱞ ᱵᱟᱜᱟᱱ ᱠᱚ, ᱫᱟᱨᱮ ᱠᱚ, ᱥᱮ ᱦᱤᱨᱤ ᱯᱷᱤᱨᱤ ᱡᱟᱦᱟᱸ ᱛᱤᱱᱟᱹᱜ ᱟᱞᱮ ᱮᱞᱟᱠᱟ ᱨᱮᱱᱟᱜ ᱫᱟᱨᱮ ᱠᱚ ᱛᱟᱦᱮᱸ ᱠᱟᱱᱟ, ᱥᱟᱱᱟᱢ ᱞᱮᱠᱟᱱ ᱡᱤᱱᱤᱥ ᱠᱚ ᱨᱟᱹᱯᱩᱫ ᱟᱠᱟᱱᱟ᱾ ᱫᱮᱞᱟ ᱛᱚᱵᱮ ᱚᱱᱛᱮ ᱞᱟᱦᱟ ᱥᱮᱱᱟᱜ ᱵᱷᱤᱰᱤᱭᱳ ᱵᱚᱱ ᱧᱮᱞ ᱞᱮᱜᱮ᱾ ᱛᱚ ᱥᱟᱱᱟᱢ ᱫᱤᱥᱚᱢ ᱦᱚᱲ ᱠᱚ ᱧᱮᱞ ᱫᱟᱲᱮᱭᱟᱜ ᱠᱟᱱᱟ ᱯᱮ, ᱚᱱᱠᱟ ᱫᱟᱨᱮ ᱩᱞᱴᱟᱹᱣ ᱠᱟᱱᱟ ᱱᱚᱸᱰᱮ ᱠᱷᱚᱡ, ᱮᱠᱫᱚᱢ ᱯᱩᱨᱟᱹ ᱚᱲᱟᱜ ᱢᱚᱲᱟᱜ ᱮᱠᱫᱚᱢ ᱨᱟᱹᱯᱩᱫ ᱤᱫᱤ ᱠᱟᱫᱟ᱾ ᱦᱟᱱᱮ ᱯᱮ ᱧᱮᱞ ᱫᱟᱲᱮᱭᱟᱜ ᱠᱟᱱᱟ, ᱴᱟᱹᱞᱤ ᱥᱩᱫᱷᱟᱹ ᱨᱟᱛᱟᱢ ᱠᱟᱫᱟᱭ, ᱮᱠᱫᱚᱢ ᱨᱟᱹᱯᱩᱫ ᱠᱟᱱᱟ, ᱵᱟᱹᱲᱤᱡ ᱠᱟᱱᱟ᱾ ᱟᱫᱚ ᱥᱩᱨ ᱪᱟᱞᱟᱣ ᱠᱟᱛᱮ ᱦᱚᱸᱧ ᱩᱫᱩᱜ ᱟᱯᱮ ᱠᱟᱱᱟ ᱚᱵᱚᱥᱥᱚ᱾ ᱟᱫᱚ ᱱᱚᱸᱰᱮ ᱠᱷᱚᱡ ᱠᱤᱪᱷᱩᱧ ᱧᱮᱞ ᱦᱚᱪᱚ ᱞᱮᱯᱮ ᱢᱚᱡᱽ ᱠᱚᱡ ᱛᱮ, ᱛᱟᱨᱯᱚᱨ ᱛᱮᱧ ᱪᱟᱞᱟᱣ ᱤᱫᱤᱜ ᱠᱟᱱ ᱜᱤᱭᱟᱹᱧ᱾ ᱦᱟᱯᱮ ᱭᱟ, ᱡᱚᱛᱚ ᱥᱮᱱᱟᱜ ᱟᱫᱚ ᱩᱫᱩᱜ ᱞᱟᱜᱟᱜᱼᱟ ᱥᱮ, ᱟᱫᱚ ᱧᱮᱞ ᱤᱫᱤ ᱞᱟᱜᱟᱜᱼᱟ ᱥᱮ᱾ ᱪᱮᱫ ᱞᱮᱠᱟᱣ ᱠᱟᱱᱟ? ᱟᱠᱚ ᱪᱤᱠᱟᱹᱭᱮᱱᱟ ᱴᱟᱹᱞᱤ ᱠᱚ ᱧᱮᱞ ᱠᱟᱜ ᱜᱮ ᱚᱱᱟ ᱫᱚ? ᱱᱚᱣᱟ ᱫᱟᱞ ᱮᱱᱟ, ᱵᱟᱹᱲᱤᱡ ᱮᱱᱟ᱾ ᱦᱟᱯᱮᱧ ᱧᱮᱞ ᱞᱮᱜᱮ ᱚᱠᱟ ᱠᱚᱨᱮ ᱪᱮᱫ ᱞᱮᱠᱟᱣ ᱠᱟᱱᱟ᱾ ᱫᱟᱞ ᱠᱟᱛᱮ ᱠᱤ ᱵᱟᱹᱲᱤᱡᱚᱜᱼᱟ? ᱦᱳᱭ, ᱚᱱᱠᱟ ᱠᱟᱛᱮ ᱵᱷᱤᱸᱫᱟᱹᱲ ᱠᱟᱱᱟ᱾ ᱱᱚᱣᱟ ᱨᱮ ᱴᱟᱹᱞᱤ ᱠᱚ ᱟᱭᱢᱟ ᱜᱟᱱ ᱨᱟᱹᱯᱩᱫ ᱠᱟᱱᱟ, ᱥᱟᱶᱛᱮ ᱢᱮᱨᱚᱢ ᱠᱚᱠᱚ ᱛᱟᱦᱮᱸ ᱠᱟᱱ ᱜᱮᱭᱟ, ᱩᱱᱠᱩ ᱦᱚᱸᱠᱚ ᱜᱮᱞᱚᱭᱮᱱᱟ᱾ ᱴᱟᱹᱞᱤ ᱛᱮ ᱤᱭᱟᱹ ᱠᱟᱛᱮ ᱚᱵᱚᱥᱥᱚ ᱚᱵᱚᱥᱛᱟ ᱠᱷᱟᱨᱟᱯ ᱮᱱᱟ᱾ ᱱᱚᱜᱼᱚᱭ ᱚᱱᱠᱟ ᱚᱵᱚᱥᱛᱟ ᱱᱚᱰᱮ ᱦᱚᱸ᱾ ᱦᱟᱸᱰᱮᱱᱟᱜ ᱚᱲᱟᱜ ᱢᱤᱫᱴᱮᱱ ᱢᱟ ᱚᱱᱟ ᱢᱟᱧ ᱛᱩᱞᱟᱹᱣ ᱠᱟᱜ ᱜᱮ, ᱚᱱᱟ ᱯᱮ ᱧᱮᱞ ᱫᱟᱲᱮ ᱠᱟᱜ ᱜᱮᱭᱟ, ᱟᱨ ᱱᱚᱣᱟ ᱦᱚᱸ ᱧᱮᱞ ᱛᱟᱵᱚᱱ ᱯᱮ᱾ ᱛᱚ ᱴᱷᱤᱠ ᱜᱮᱭᱟ, ᱚᱱᱠᱟ ᱜᱮ ᱱᱚᱣᱟ ᱛᱮᱦᱮᱧᱟᱜ ᱡᱟᱦᱟᱸ ᱦᱚᱭ ᱫᱟᱜ ᱦᱮᱡ ᱮᱱᱟ, ᱚᱱᱠᱟ ᱟᱭᱢᱟ ᱜᱟᱱ ᱱᱚᱣᱟ ᱡᱳᱜᱽᱲᱟ ᱟᱹᱛᱩ ᱨᱮᱱᱟᱜ ᱡᱤᱱᱤᱥ ᱯᱚᱛᱨᱚ ᱠᱚ ᱠᱷᱚᱛᱤ ᱠᱟᱱᱟ, ᱦᱤᱨᱤ ᱯᱷᱤᱨᱤ ᱠᱷᱚᱛᱤ ᱠᱟᱱᱟ᱾ ᱚᱱᱠᱟ ᱜᱮ ᱚᱲᱟᱜ ᱠᱚᱨᱮ ᱫᱟᱨᱮ ᱵᱷᱤᱸᱫᱟᱹᱲ ᱛᱮ, ᱚᱲᱟᱜ ᱚᱴᱟᱝ ᱛᱮ, ᱟᱨ ᱛᱮ ᱯᱷᱮᱨ ᱪᱟᱵᱟᱣ ᱠᱟᱫᱟ᱾ ᱚᱲᱟᱜ ᱦᱚᱸ ᱱᱩᱱᱟᱹᱜ ᱢᱚᱡᱽ ᱛᱟᱦᱮᱸ ᱠᱟᱱᱟ, ᱱᱚᱣᱟ ᱦᱚᱸ ᱮᱠᱫᱚᱢ ᱱᱩᱱᱟᱹᱜ ᱡᱳᱨ ᱦᱚᱭ ᱦᱮᱡ ᱮᱱᱟ, ᱦᱚᱭ ᱛᱮ ᱮᱠᱫᱚᱢ ᱱᱚᱜᱼᱚᱭ ᱯᱮ ᱧᱮᱞ ᱫᱟᱲᱮᱭᱟᱜ ᱠᱟᱱᱟ ᱪᱮᱫ ᱞᱮᱠᱟ ᱚᱵᱚᱥᱛᱟ ᱦᱩᱭ ᱠᱟᱱᱟ᱾ ᱚᱱᱠᱟ ᱚᱥᱩᱵᱤᱫᱷᱟ, ᱫᱚᱢᱮ ᱚᱥᱩᱵᱤᱫᱷᱟ ᱠᱟᱱᱟ ᱡᱳᱜᱽᱲᱟ ᱨᱮᱱᱟᱜ ᱫᱚ᱾ ᱛᱮᱦᱮᱧ ᱫᱚᱯᱮ ᱧᱮᱞ ᱫᱟᱲᱮᱭᱟᱜ ᱠᱟᱱ ᱜᱮᱭᱟ, ᱡᱚᱛᱚ ᱚᱲᱟᱜ ᱠᱚ ᱮᱠᱫᱚᱢ ᱥᱤᱢ ᱯᱟᱥᱲᱟᱝ ᱦᱚᱭ ᱛᱮ ᱜᱷᱟᱸᱡᱮᱲ ᱤᱫᱤ ᱠᱟᱫᱟᱭ᱾ ᱛᱚ ᱜᱟᱛᱮ ᱠᱚ, ᱱᱤᱭᱟᱹ ᱵᱷᱤᱰᱤᱭᱳ ᱡᱩᱫᱤ ᱯᱮ ᱠᱩᱥᱤᱭᱟᱫᱟ, ᱛᱟᱦᱚᱞᱮ ᱠᱷᱟᱱ ᱱᱚᱣᱟ ᱨᱮ ᱞᱟᱭᱤᱠ, ᱥᱮᱭᱟᱨ, ᱠᱚᱢᱮᱱᱴ ᱟᱨ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾ ᱢᱟ ᱮᱱᱠᱷᱟᱱ ᱛᱮᱦᱮᱧ ᱞᱮᱠᱟ ᱫᱚ ᱱᱤᱱᱟᱹᱜ ᱜᱟᱱ ᱜᱮ ᱜᱟᱞᱢᱟᱨᱟᱣ ᱤᱧ ᱞᱟᱹᱭ ᱛᱟᱵᱚᱱᱟ᱾ ᱛᱚ ᱱᱚᱝᱠᱟ ᱜᱮ ᱟᱨᱚ ᱱᱮᱠᱥᱴ ᱯᱟᱨᱴ ᱧᱟᱢ ᱞᱟᱹᱜᱤᱫ ᱛᱮ ᱠᱚᱢᱮᱱᱴ ᱛᱟᱵᱚᱱ ᱯᱮ, ᱟᱨ ᱠᱚᱢᱮᱱᱴ ᱛᱟᱞᱟᱛᱮ ᱵᱟᱲᱟᱭ ᱦᱚᱪᱚᱧ ᱛᱟᱵᱚᱱ ᱯᱮ ᱪᱮᱫ ᱞᱮᱠᱟᱱᱟᱜ ᱵᱷᱤᱰᱤᱭᱳ ᱠᱚ ᱥᱮ ᱪᱮᱫ ᱞᱮᱠᱟ ᱦᱩᱭ ᱠᱟᱱᱟ ᱥᱮ ᱵᱟᱝ, ᱥᱮ ᱥᱟᱱᱟᱢ ᱞᱮᱠᱟᱱ ᱠᱟᱛᱷᱟ ᱜᱮ ᱱᱚᱣᱟ ᱠᱚᱢᱮᱱᱴ ᱛᱟᱞᱟᱛᱮ ᱵᱟᱲᱟᱭ ᱦᱚᱪᱚᱧ ᱯᱮ᱾ ᱤᱱᱟᱹᱠᱷᱟᱱ ᱟᱯᱮ ᱞᱮᱠᱟᱱᱟᱜ ᱱᱟᱯᱟᱭ ᱥᱟᱺᱦᱤᱡ ᱵᱷᱤᱰᱤᱭᱳ ᱟᱹᱜᱩ ᱠᱟᱛᱮᱫ ᱛᱟᱭᱚᱢ ᱵᱟᱨ ᱚᱱᱠᱟ ᱜᱮ ᱟᱨᱚᱧ ᱥᱚᱦᱚᱨ ᱥᱮᱴᱮᱨᱚᱜᱼᱟ᱾ ᱢᱟ ᱛᱚᱵᱮ ᱛᱮᱦᱮᱧ ᱞᱮᱠᱟ ᱫᱚ ᱱᱤᱱᱟᱹᱜ ᱜᱮ᱾ ᱢᱟ ᱛᱚᱵᱮ ᱡᱚᱦᱟᱨ᱾